ᱢᱮᱛᱟᱜ ᱢᱮ ᱛᱤᱦᱤᱧ ᱟᱢᱟᱜ ᱚᱠᱟᱢ ᱠᱟᱹᱢᱤᱭᱮᱫ ᱠᱟᱱ, ᱚᱱᱟ ᱠᱚ ᱠᱟᱹᱢᱤ ᱠᱷᱚᱡ ᱛᱤᱱᱟᱹᱜ ᱦᱩᱭᱩᱜ ᱠᱟᱱ ᱛᱟᱢᱟ, ᱚᱱᱟ ᱨᱮᱭᱟᱜ 10% ᱛᱮᱦᱮᱧ ᱤᱥᱥᱚᱨ ᱞᱟᱹᱜᱤᱫ ᱮᱢ ᱟᱹᱰᱤ ᱡᱟᱹᱨᱩᱲ ᱠᱟᱱᱟ᱾ ᱢᱮᱱᱫᱟᱭ, ᱟᱯᱮ ᱥᱩᱨᱩᱜ ᱯᱮ ᱤᱧ ᱥᱮᱫ, ᱛᱚᱵᱮ ᱤᱧ ᱦᱚᱸ ᱟᱯᱮ ᱥᱮᱫ ᱤᱧ ᱥᱩᱨᱩᱜᱼᱟ᱾ ᱢᱮᱱᱫᱟᱭ, ᱟᱯᱮᱭᱟᱜ ᱡᱚᱛᱚ ᱨᱳᱡᱽᱜᱟᱨ ᱨᱮᱭᱟᱜ, ᱪᱟᱥ ᱨᱮᱭᱟᱜ, ᱱᱚᱠᱨᱤ ᱨᱮᱭᱟᱜ, ᱟᱯᱮᱭᱟᱜ ᱵᱤᱡᱽᱱᱮᱥ ᱵᱮᱯᱟᱨ ᱨᱮᱭᱟᱜ, ᱚᱠᱟ ᱟᱢᱮᱢ ᱠᱟᱢᱟᱣᱮᱫ ᱠᱟᱱ, ᱚᱱᱟ ᱨᱮᱭᱟᱜ 10% ᱤᱧᱟᱹᱜ ᱚᱲᱟᱜ ᱛᱮ ᱟᱹᱜᱩᱭ ᱢᱮ᱾ ᱢᱮᱛᱟᱜ ᱢᱮ, ᱱᱚᱰᱮ ᱟᱥᱚᱞ ᱢᱚᱛᱞᱚᱵ ᱫᱚ ᱪᱮᱫ ᱠᱟᱱᱟ? ᱵᱚᱞᱮ ᱤᱥᱥᱚᱨ ᱞᱟᱹᱜᱤᱫ ᱟᱢ ᱥᱟᱢᱟᱝ ᱢᱮ᱾ ᱤᱥᱥᱚᱨ ᱫᱚ ᱟᱵᱚᱭ ᱵᱷᱚᱨ ᱵᱚᱱ ᱠᱟᱱᱟ᱾ ᱟᱨ ᱥᱮᱨᱢᱟ ᱨᱮᱭᱟᱜ ᱟᱭᱢᱟ ᱵᱷᱚᱨ ᱠᱚ ᱟᱵᱚᱭ ᱡᱟᱹᱲᱤ ᱯᱮᱨᱮᱡ ᱵᱚᱱ ᱠᱟᱱᱟ᱾ ᱟᱵᱚᱣᱟᱜ ᱜᱷᱟᱨᱚᱸᱡᱽ ᱨᱮ ᱟᱭᱢᱟ ᱵᱚᱫᱚᱞ ᱦᱤᱡᱩᱜ ᱠᱟᱱᱟ᱾ ᱫᱮᱞᱟ ᱛᱮᱦᱮᱧ ᱠᱷᱚᱡ ᱵᱚᱱ ᱜᱚᱴᱟ ᱡᱚᱝᱟ ᱡᱮ ᱠᱤ ᱛᱮᱦᱮᱧ ᱠᱷᱚᱡ ᱤᱧ ᱦᱚᱸ ᱤᱥᱥᱚᱨ ᱞᱟᱹᱜᱤᱫ ᱤᱧᱟᱹᱜ 10% ᱫᱚᱧ ᱮᱢᱚᱜᱼᱟ᱾ ᱤᱧ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱟᱞᱯᱷᱟ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ᱾ ᱤᱥᱚᱨ ᱵᱟᱵᱟᱣᱟᱜ ᱫᱟᱭᱟᱛᱮ ᱟᱨ ᱩᱱᱤᱭᱟᱜ ᱫᱩᱞᱟᱹᱲ ᱛᱮ ᱟᱥᱚᱜ ᱠᱟᱹᱱᱟᱹᱧ ᱟᱯᱮ ᱡᱚᱛᱚ ᱜᱮ ᱢᱚᱡᱽ ᱵᱟᱲᱟ ᱜᱮ ᱢᱮᱱᱟᱜ ᱯᱮᱭᱟ᱾ ᱛᱮᱦᱮᱧ ᱟᱞᱮ ᱦᱚᱸ ᱟᱞᱮ ᱴᱤᱢ ᱨᱮᱱ ᱥᱩᱫᱷᱟᱹ ᱨᱮᱱ ᱢᱚᱡᱽ ᱜᱮ ᱢᱮᱱᱟᱜ ᱞᱮᱭᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱢᱤᱫᱴᱮᱡ ᱱᱟᱣᱟ ᱪᱮᱪᱮᱫᱟᱜ ᱵᱚᱱ ᱪᱮᱫᱟ, ᱟᱨ ᱚᱱᱟ ᱫᱚ ᱱᱚᱣᱟ ᱜᱮ ᱡᱮ ᱠᱤ ᱤᱥᱚᱨ ᱞᱟᱹᱜᱤᱫ ᱜᱮᱞ ᱦᱤᱸᱥ, ᱤᱥᱚᱨ ᱞᱟᱹᱜᱤᱫ ᱫᱟᱱ ᱮᱢ ᱫᱚ ᱪᱮᱫᱟᱜ ᱡᱟᱹᱨᱩᱲ ᱠᱟᱱᱟ, ᱟᱨ ᱚᱱᱟ ᱮᱢᱮᱫ ᱠᱟᱱ ᱠᱷᱟᱡ ᱪᱮᱫ ᱠᱚ ᱵᱷᱚᱨ ᱧᱟᱢᱚᱜ ᱠᱟᱱᱟ, ᱟᱨ ᱚᱱᱟ ᱵᱟᱝ ᱮᱢᱮᱫ ᱠᱟᱱ ᱠᱷᱟᱡ ᱤᱥᱚᱨ ᱪᱮᱫ ᱞᱮᱠᱟᱭ ᱠᱟᱨᱟᱡ ᱠᱩᱨᱩᱡᱚᱜ ᱠᱟᱱᱟ ᱥᱮ ᱤᱥᱚᱨ ᱪᱮᱫ ᱞᱮᱠᱟ ᱵᱚᱱ ᱢᱚᱱ ᱫᱩᱠ ᱦᱚᱪᱚᱭᱮᱫᱮ ᱠᱟᱱᱟ, ᱚᱱᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱦᱚᱛᱮ ᱛᱮᱵᱚᱱ ᱟᱸᱡᱚᱢᱟ᱾ ᱚᱱᱟ ᱤᱭᱟᱹᱛᱮ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱮᱴᱟᱜ ᱵᱷᱤᱰᱤᱭᱳ ᱞᱮᱠᱟ ᱟᱞᱚᱢ ᱜᱟᱥᱟᱣ ᱯᱟᱨᱚᱢᱟ, ᱟᱞᱚᱢ ᱥᱠᱤᱯᱟ᱾ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱟᱨ ᱟᱞᱮᱭᱟᱜ ᱱᱚᱣᱟ ᱴᱤᱢ ᱨᱮᱭᱟᱜ ᱠᱚᱱᱴᱟᱠᱴ ᱱᱚᱢᱵᱚᱨ, ᱚᱠᱟ ᱫᱚ ᱠᱚᱭᱡᱚᱝ ᱱᱮᱦᱚᱨ ᱞᱟᱹᱜᱤᱫ ᱠᱟᱱ, ᱮᱠᱮᱱ ᱱᱚᱜᱼᱚᱭ ᱪᱚᱴ ᱨᱮ ᱧᱮᱞᱚᱜ ᱠᱟᱱ, ᱱᱚᱣᱟ ᱫᱚ ᱟᱞᱮᱭᱟᱜ ᱥᱚᱢᱯᱚᱨᱠ ᱱᱚᱢᱵᱚᱨ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ ᱟᱨ ᱵᱚᱱ ᱵᱟᱰᱟᱭᱟ ᱡᱮ ᱠᱤ ᱪᱮᱫᱟᱜ ᱛᱮᱦᱮᱧ ᱫᱟᱱ ᱮᱢ ᱫᱚ ᱟᱹᱰᱤ ᱡᱟᱹᱨᱩᱲ ᱠᱟᱱᱟ᱾ ᱛᱮᱦᱮᱧ ᱥᱟᱹᱨᱤᱜᱮ ᱱᱚᱣᱟ ᱠᱷᱨᱤᱥᱴᱟᱱ ᱡᱤᱭᱚᱱ ᱨᱮ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱵᱚᱭᱦᱟ ᱢᱤᱥᱨᱟ ᱠᱚ ᱪᱮᱫ ᱵᱟᱝ ᱪᱮᱫ ᱡᱩᱫᱟᱹ ᱡᱩᱫᱟᱹ ᱫᱷᱟᱨᱟ ᱨᱮᱭᱟᱜ ᱠᱟᱹᱢᱤ ᱛᱮ ᱟᱵᱚᱣᱟᱜ ᱡᱤᱵᱚᱱ ᱭᱟᱯᱚᱱ ᱵᱚᱱ ᱪᱟᱞᱟᱣ ᱮᱫᱟ ᱥᱮ ᱟᱵᱚᱣᱟᱜ ᱫᱤᱱᱟᱹᱢ ᱫᱤᱱ ᱨᱮᱭᱟᱜ ᱡᱤᱭᱚᱱ ᱠᱚᱵᱚᱱ ᱯᱟᱨᱚᱢᱮᱫ ᱛᱟᱵᱚᱱᱟ᱾ ᱡᱟᱦᱟᱸᱭ ᱫᱚ ᱥᱚᱨᱠᱟᱨᱤ ᱫᱚᱯᱛᱚᱨ ᱛᱮ ᱠᱟᱹᱢᱤ ᱠᱟᱛᱮ, ᱡᱟᱦᱟᱸᱭ ᱫᱚ ᱚᱲᱟᱜ ᱨᱮᱭᱟᱜ ᱪᱟᱥ ᱠᱟᱛᱮ, ᱡᱟᱦᱟᱸᱭ ᱫᱚ ᱫᱤᱱᱟᱹᱢ ᱫᱤᱱ ᱨᱮᱭᱟᱜ ᱢᱚᱡᱽᱫᱩᱨᱤ ᱠᱟᱹᱢᱤ ᱠᱟᱛᱮ, ᱡᱟᱦᱟᱸᱭ ᱫᱚ ᱠᱟᱹᱴᱤᱡ ᱢᱟᱹᱴᱤᱡ ᱵᱤᱡᱽᱱᱮᱥ ᱵᱮᱯᱟᱨ ᱠᱟᱛᱮ ᱟᱭᱟᱜ ᱡᱤᱵᱤᱠᱟ, ᱟᱭᱟᱜ ᱜᱷᱟᱨᱚᱸᱡᱽ ᱮ ᱪᱟᱞᱟᱣ ᱵᱮᱱᱟᱣ ᱮᱫᱟ᱾ ᱟᱨ ᱛᱤᱦᱤᱧ ᱚᱱᱟ ᱠᱚ ᱠᱷᱚᱡ ᱜᱮ ᱡᱟᱨᱣᱟ ᱠᱟᱛᱮ, ᱢᱮᱛᱟᱜ ᱢᱮ, ᱛᱤᱦᱤᱧ ᱟᱢᱟᱜ ᱚᱠᱟᱢ ᱠᱟᱹᱢᱤᱭᱮᱫ ᱠᱟᱱ, ᱚᱱᱟ ᱠᱚ ᱠᱟᱹᱢᱤ ᱠᱷᱚᱡ ᱛᱤᱱᱟᱹᱜ ᱦᱩᱭᱩᱜ ᱠᱟᱱ ᱛᱟᱢᱟ, ᱚᱱᱟ ᱨᱮᱭᱟᱜ 10% ᱛᱮᱦᱮᱧ ᱤᱥᱥᱚᱨ ᱞᱟᱹᱜᱤᱫ ᱮᱢ ᱟᱹᱰᱤ ᱡᱟᱹᱨᱩᱲ ᱠᱟᱱᱟ᱾ ᱪᱮᱫᱟᱜ ᱛᱮ ᱟᱢᱟᱜ ᱚᱱᱟ ᱨᱳᱡᱽᱜᱟᱨ ᱠᱷᱚᱡ, ᱟᱢᱟᱜ ᱚᱱᱟ ᱟᱨᱡᱟᱣ ᱠᱷᱚᱡ, ᱟᱢᱟᱜ ᱚᱱᱟ ᱛᱤᱱᱟᱹᱜ ᱡᱟᱨᱣᱟ ᱟᱠᱟᱱ ᱚᱱᱟ ᱠᱷᱚᱡ 10 ᱚᱝᱥ, ᱢᱮᱛᱟᱜ ᱢᱮ 10 ᱦᱤᱸᱥ, ᱚᱱᱟ ᱨᱮᱭᱟᱜ 10% ᱫᱚ ᱡᱩᱫᱤ 1000 ᱠᱟᱱ ᱠᱷᱟᱡ, 100 ᱫᱚ ᱤᱥᱥᱚᱨᱟᱜ ᱠᱟᱱᱟ᱾ ᱢᱮᱱᱫᱟᱭ, ᱛᱮᱦᱮᱧ ᱟᱢ ᱪᱮᱫ ᱮᱢ ᱪᱤᱠᱟᱹᱭᱮᱫᱟ, ᱚᱱᱟ ᱨᱮᱭᱟᱜ 10% ᱫᱚ ᱤᱥᱥᱚᱨ ᱞᱟᱹᱜᱤᱫ ᱠᱟᱱᱟ᱾ ᱟᱨ ᱤᱥᱥᱚᱨᱟᱜ ᱚᱱᱟ ᱨᱮᱫᱚ ᱦᱚᱠ ᱢᱮᱱᱟᱜᱼᱟ᱾ ᱟᱨ ᱤᱥᱥᱚᱨᱟᱜ ᱦᱚᱠ ᱯᱩᱨᱟᱹᱯᱩᱨᱤ ᱚᱱᱟ ᱫᱚ ᱢᱮᱱᱟᱜᱼᱟ᱾ ᱟᱨ ᱩᱱᱤ ᱮᱢ ᱫᱚ ᱚᱱᱟ ᱟᱹᱰᱤ ᱡᱟᱹᱨᱩᱲ ᱠᱟᱱᱟ, ᱱᱚᱝᱠᱟ ᱥᱚᱥᱛᱚᱨ ᱮ ᱢᱮᱱᱫᱟ᱾ ᱟᱫᱚ ᱛᱮᱦᱮᱧ ᱟᱵᱚ ᱚᱱᱠᱟᱭ ᱫᱟᱵᱚᱱ ᱥᱮ ᱵᱟᱝ, ᱱᱚᱣᱟ ᱵᱟᱵᱚᱛ ᱨᱮ ᱛᱮᱦᱮᱧ ᱥᱚᱥᱛᱚᱨ ᱟᱵᱚ ᱪᱮᱫ ᱮ ᱢᱮᱛᱟ ᱵᱚᱱ ᱠᱟᱱᱟ, ᱥᱮ ᱚᱱᱠᱟᱭᱮᱫ ᱠᱟᱱ ᱠᱷᱟᱡ ᱵᱚᱱ ᱚᱱᱟ ᱨᱮᱭᱟᱜ ᱵᱷᱚᱨ ᱠᱚ, ᱥᱮ ᱚᱱᱟ ᱵᱟᱵᱚᱱ ᱚᱱᱠᱟᱭᱮᱫ ᱠᱟᱱ ᱠᱷᱟᱡ, ᱢᱮᱛᱟᱜ ᱢᱮ, ᱤᱥᱥᱚᱨ ᱞᱟᱹᱜᱤᱫ ᱵᱚᱱ ᱫᱷᱳᱠᱟ ᱫᱷᱟᱹᱲᱤᱭᱮᱫᱟ᱾ ᱟᱨ ᱛᱮᱦᱮᱧ ᱪᱮᱫ ᱞᱮᱠᱟᱱᱟᱜ ᱟᱢ ᱠᱟᱹᱢᱤ ᱨᱮ ᱢᱮᱱᱟᱢᱟ, ᱪᱮᱫ ᱚᱱᱟ ᱦᱩᱠᱩᱢᱮᱢ ᱵᱟᱛᱟᱣ ᱮᱫᱟ ᱥᱮ ᱵᱟᱝ, ᱚᱱᱟ ᱵᱟᱵᱚᱛ ᱨᱮ ᱫᱮᱞᱟ ᱥᱚᱥᱛᱚᱨ ᱠᱷᱚᱡ ᱢᱤᱫᱴᱤᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱞᱟᱠᱤ ᱱᱟᱵᱤ ᱯᱩᱛᱷᱤ, ᱢᱟᱨᱮ ᱱᱤᱭᱚᱢ ᱠᱷᱚᱡ ᱢᱟᱞᱟᱠᱤ ᱱᱟᱵᱤ ᱯᱩᱛᱷᱤ, ᱛᱮᱥᱟᱨ ᱦᱟᱹᱴᱤᱧ, ᱯᱟᱲᱦᱟᱣ ᱛᱮᱫᱚ 6 ᱠᱟᱹᱞᱤ ᱠᱷᱚᱡ 10 ᱠᱟᱹᱞᱤ ᱦᱟᱹᱵᱤᱡ᱾ ᱚᱸᱰᱮ ᱱᱚᱝᱠᱟ ᱞᱮᱠᱟ ᱚᱞ ᱟᱠᱟᱱᱟ᱾ ᱮᱱᱛᱮ ᱤᱧ ᱫᱚ ᱯᱨᱚᱵᱷᱩ ᱜᱮ, ᱵᱟᱹᱧ ᱯᱷᱮᱨᱟᱣᱜᱼᱟ᱾ ᱚᱱᱟ ᱤᱭᱟᱹ ᱛᱮᱜᱮ ᱟᱯᱮ, ᱮ ᱡᱟᱠᱚᱵ ᱨᱮᱱ ᱦᱚᱯᱚᱱ ᱠᱚ, ᱟᱯᱮ ᱫᱚ ᱵᱟᱯᱮ ᱢᱟᱨᱟᱣ ᱩᱛᱟᱹᱨ ᱟᱠᱟᱱᱟ᱾ ᱟᱯᱮ ᱨᱮᱱ ᱦᱟᱯᱲᱟᱢ ᱠᱚ ᱵᱤᱫᱟᱹᱞ ᱠᱷᱚᱱ ᱜᱮ ᱟᱯᱮ ᱫᱚ ᱤᱧᱟᱹᱜ ᱟᱹᱨᱤ ᱠᱚ ᱠᱷᱚᱱ ᱯᱮ ᱜᱷᱟᱸᱡᱮᱲ ᱦᱮᱡ ᱟᱠᱟᱱᱟ, ᱟᱨ ᱚᱱᱟ ᱫᱚ ᱵᱟᱯᱮ ᱫᱚᱦᱚ ᱟᱠᱟᱫᱟ᱾ ᱤᱧ ᱴᱷᱮᱱ ᱨᱩᱣᱟᱹᱲ ᱦᱤᱡᱩᱜ ᱯᱮ, ᱟᱨ ᱤᱧ ᱫᱚ ᱟᱯᱮ ᱴᱷᱮᱱᱤᱧ ᱨᱩᱣᱟᱹᱲ ᱦᱤᱡᱩᱜᱼᱟ, ᱯᱷᱟᱹᱫ ᱠᱚᱨᱮᱱ ᱯᱨᱚᱵᱷᱩᱭᱮ ᱢᱮᱱ ᱮᱫᱟ᱾ ᱢᱮᱱᱠᱷᱟᱱ ᱟᱯᱮ ᱫᱚᱯᱮ ᱢᱮᱱ ᱮᱫᱟ, ᱪᱮᱫ ᱞᱮᱠᱟ ᱛᱮᱞᱮ ᱨᱩᱣᱟᱹᱲᱟ? ᱪᱮᱫ ᱢᱟᱱᱣᱟ ᱫᱚ ᱤᱥᱥᱚᱨᱮ ᱨᱮᱡ ᱠᱮᱫᱮ ᱠᱮᱭᱟ? ᱪᱮᱫ ᱢᱟᱱᱣᱟ ᱫᱚ ᱤᱥᱥᱚᱨᱮ ᱨᱮᱡ ᱠᱮᱭᱟ? ᱮᱱ ᱨᱮᱦᱚᱸ ᱟᱯᱮ ᱫᱚᱯᱮ ᱨᱮᱡᱮᱧ ᱠᱟᱱᱟ᱾ ᱢᱮᱱᱠᱷᱟᱱ ᱯᱮ ᱢᱮᱱ ᱮᱫᱟ, ᱚᱠᱟ ᱞᱮᱠᱟ ᱛᱮᱞᱮ ᱨᱮᱡ ᱮᱫ ᱢᱮᱭᱟ? ᱜᱮᱞᱟᱜ ᱦᱟᱹᱴᱤᱧ ᱟᱨ ᱛᱩᱞᱟᱹᱜ ᱥᱟᱢᱟᱝᱚᱜ ᱟᱜ ᱠᱚᱛᱮ ᱜᱮ᱾ ᱟᱯᱮ ᱫᱚ ᱢᱤᱫᱴᱮᱡ ᱥᱟᱨᱟᱯ ᱛᱮᱯᱮ ᱥᱟᱨᱟᱯ ᱟᱠᱟᱱᱟ, ᱮᱱᱛᱮ ᱟᱯᱮ ᱫᱚᱯᱮ ᱨᱮᱡᱮᱧ ᱠᱟᱱᱟ᱾ ᱦᱮᱸ, ᱟᱯᱮ ᱜᱚᱴᱟ ᱡᱟᱹᱛ ᱨᱮᱱ ᱠᱚᱜᱮ᱾ ᱯᱩᱨᱟᱹᱯᱩᱨᱤ ᱜᱮᱞᱟᱜ ᱦᱟᱹᱴᱤᱧ ᱜᱮ ᱥᱚᱸᱡᱽ ᱡᱟᱨᱣᱟᱭᱮᱫ ᱚᱲᱟᱜ ᱛᱮ ᱟᱹᱜᱩᱭ ᱯᱮ, ᱡᱮᱢᱚᱱ ᱤᱧᱟᱹᱜ ᱚᱲᱟᱜ ᱨᱮ ᱟᱫᱷᱟᱨ ᱫᱚ ᱛᱟᱦᱮᱱ ᱜᱮ, ᱟᱨ ᱚᱱᱠᱟᱭ ᱛᱮ ᱤᱧ ᱵᱤᱰᱟᱹᱣ ᱟᱴᱠᱟᱨᱤᱧ ᱯᱮ, ᱯᱷᱟᱹᱫ ᱠᱚᱨᱮᱱ ᱯᱨᱚᱵᱷᱩᱭᱮ ᱢᱮᱱ ᱮᱫᱟ᱾ ᱵᱷᱟᱞᱟ ᱤᱧ ᱫᱚ ᱟᱯᱮ ᱞᱟᱹᱜᱤᱫ ᱥᱮᱨᱢᱟ ᱨᱮᱭᱟᱜ ᱠᱷᱤᱲᱠᱤ ᱫᱩᱣᱟᱹᱨ ᱠᱚᱧ ᱡᱷᱤᱡᱟ ᱥᱮ ᱵᱟᱝ, ᱟᱨ ᱵᱷᱚᱨᱤᱧ ᱫᱩᱞ ᱵᱩᱵᱷᱟᱹᱣ ᱟᱯᱮᱭᱟ ᱥᱮ ᱵᱟᱝ, ᱫᱚᱦᱚᱭ ᱡᱟᱭᱜᱟ ᱟᱹᱣᱨᱤ ᱯᱮᱨᱮᱡᱚᱜ ᱛᱟᱯᱮ ᱦᱟᱹᱵᱤᱡ᱾ ᱟᱢᱮᱱ᱾ ᱤᱥᱥᱚᱨᱮ ᱥᱟᱨᱦᱟᱣ ᱠᱚᱜ ᱢᱟ᱾ ᱵᱟᱭᱵᱮᱞ ᱨᱮᱭᱟᱜ ᱱᱚᱣᱟ ᱠᱟᱹᱞᱤ ᱵᱚᱱ ᱟᱸᱡᱚᱢ ᱠᱮᱫᱟ᱾ ᱟᱨ ᱯᱟᱥᱮᱡ ᱟᱵᱚ ᱡᱟᱦᱟᱸ ᱡᱟᱭᱜᱟ ᱨᱮ ᱤᱥᱥᱚᱨᱟᱜ ᱠᱟᱛᱷᱟ ᱠᱷᱚᱡ ᱥᱮ ᱵᱟᱭᱵᱮᱞ ᱯᱟᱲᱦᱟᱣ ᱡᱚᱠᱷᱮᱡ ᱨᱮ ᱱᱚᱣᱟ ᱵᱚᱱ ᱟᱸᱡᱚᱢ ᱠᱟᱜ ᱜᱮᱭᱟ, ᱢᱮᱱᱠᱷᱟᱱ ᱛᱮᱦᱮᱧ ᱟᱨ ᱱᱚᱣᱟ ᱟᱵᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱥᱚᱥᱛᱚᱨ ᱱᱚᱰᱮ ᱪᱮᱫ ᱟᱵᱚᱭ ᱢᱮᱛᱟ ᱵᱚᱱ ᱠᱟᱱᱟ? ᱚᱸᱰᱮ ᱡᱟᱠᱚᱵ ᱨᱮᱱ ᱵᱚᱝᱥᱚ ᱦᱩᱫᱟᱹ ᱠᱚᱭ ᱢᱮᱛᱟ ᱠᱚ ᱠᱟᱱᱟ, ᱢᱮᱱᱫᱟ, ᱟᱯᱮ ᱫᱚ ᱜᱷᱟᱸᱡᱮᱲ ᱦᱮᱡ ᱠᱟᱱᱟ ᱯᱮ ᱱᱤᱛ ᱦᱟᱹᱵᱤᱡ, ᱜᱷᱟᱸᱡᱮᱲ ᱦᱮᱡ ᱠᱟᱱᱟ ᱯᱮ, ᱟᱨ ᱟᱯᱮ ᱤᱧ ᱠᱷᱚᱡ ᱯᱮ ᱥᱟᱺᱜᱤᱧ ᱠᱟᱱᱟ᱾ ᱚᱱᱠᱟ ᱤᱥᱥᱚᱨ ᱱᱚᱣᱟ ᱯᱟᱴ ᱨᱮ ᱢᱮᱱᱫᱟ, ᱟᱯᱮ ᱟᱯᱮᱭᱟᱜ ᱠᱟᱹᱢᱤ ᱥᱮᱫ ᱞᱮᱠᱟᱛᱮ ᱤᱧ ᱠᱷᱚᱡ ᱯᱮ ᱥᱟᱺᱜᱤᱧ ᱠᱟᱱᱟ᱾ ᱱᱚᱛᱮ ᱢᱟ ᱟᱡᱨᱮᱱ ᱪᱮᱞᱟ ᱠᱚ, ᱟᱡᱨᱮᱱ ᱜᱤᱫᱽᱨᱟᱹ ᱠᱚ, ᱟᱡᱨᱮᱱ ᱯᱨᱚᱡᱟ ᱠᱚ ᱡᱚᱛᱚ ᱠᱚ ᱢᱮᱱᱮᱫ ᱠᱟᱱ ᱜᱮᱭᱟ, ᱟᱞᱮᱨᱮᱱ ᱤᱥᱥᱚᱨ ᱠᱟᱱᱟᱭ, ᱟᱞᱮᱨᱮᱱ ᱵᱟᱧᱪᱟᱣᱤᱡ ᱤᱥᱥᱚᱨ ᱠᱟᱱᱟᱭ, ᱟᱞᱮᱨᱮᱱ ᱢᱟᱨᱟᱝ ᱤᱥᱥᱚᱨ ᱠᱟᱱᱟᱭ, ᱟᱞᱮᱨᱮᱱ ᱥᱤᱥᱤᱨᱡᱟᱹᱣᱤᱡ ᱤᱥᱥᱚᱨ ᱠᱟᱱᱟᱭ, ᱩᱱᱤ ᱫᱚ ᱟᱞᱮᱨᱮᱱ ᱠᱟᱱᱟᱭ, ᱟᱞᱮᱨᱮᱱ ᱵᱟᱧᱪᱟᱣᱤᱡ ᱠᱟᱱᱟᱭ, ᱟᱞᱮᱨᱮᱱ ᱥᱤᱥᱤᱨᱡᱟᱹᱣᱤᱡ ᱠᱟᱱᱟᱭ᱾ ᱚᱱᱠᱟ ᱢᱤᱫᱴᱮᱡ ᱢᱚᱱ ᱨᱮᱫᱚ ᱛᱟᱦᱮᱱ ᱠᱟᱱ ᱜᱮᱭᱟ, ᱢᱮᱱᱠᱷᱟᱱ ᱤᱥᱥᱚᱨ ᱱᱚᱰᱮ ᱟᱡ ᱵᱮᱠᱛᱤᱜᱚᱛ ᱟᱡ ᱥᱮᱫ ᱠᱷᱚᱱ ᱮ ᱢᱮᱱᱫᱟ, ᱟᱯᱮ ᱫᱚ ᱤᱧ ᱠᱷᱚᱡ ᱯᱮ ᱥᱟᱺᱜᱤᱧ ᱠᱟᱱᱟ, ᱟᱯᱮ ᱫᱚ ᱤᱧ ᱠᱷᱚᱡ ᱯᱮ ᱫᱟᱹᱲ ᱯᱷᱟᱨᱟᱠᱚᱜ ᱠᱟᱱᱟ᱾ ᱟᱨᱮ ᱢᱮᱱᱫᱟ ᱞᱟᱛᱟᱨᱟᱜ ᱠᱟᱹᱞᱤ ᱥᱮᱫ, ᱢᱮᱱᱫᱟ, ᱟᱯᱮ ᱥᱩᱨᱩᱜ ᱯᱮ ᱤᱧ ᱥᱮᱫ, ᱛᱚᱵᱮ ᱤᱧ ᱦᱚᱸ ᱟᱯᱮ ᱥᱮᱫ ᱤᱧ ᱥᱩᱨᱩᱜᱼᱟ᱾ ᱟᱯᱮ ᱤᱧ ᱥᱮᱫ ᱥᱩᱨᱩᱜ ᱯᱮ᱾ ᱱᱚᱰᱮ ᱤᱥᱥᱚᱨ ᱵᱟᱵᱟ ᱟᱡ ᱛᱮ ᱮ ᱢᱮᱱᱫᱟ, ᱟᱯᱮ ᱤᱧ ᱥᱮᱫ ᱥᱩᱨᱩᱜ ᱯᱮ, ᱛᱚᱵᱮ ᱤᱧ ᱦᱚᱸ ᱟᱯᱮ ᱥᱮᱫ ᱤᱧ ᱥᱩᱨᱩᱜᱼᱟ᱾ ᱱᱚᱣᱟ ᱠᱟᱛᱷᱟ ᱛᱮᱦᱮᱧ ᱟᱹᱰᱤ ᱠᱷᱟᱹᱱᱫᱽᱨᱤ ᱢᱚᱱ ᱛᱮ ᱡᱩᱫᱤᱢ ᱦᱩᱫᱤᱥ ᱞᱮᱠᱷᱟᱡ, ᱤᱥᱥᱚᱨ ᱟᱡ ᱛᱮ ᱮ ᱢᱮᱱᱫᱟ, ᱟᱯᱮ ᱥᱩᱨᱩᱜ ᱯᱮ ᱤᱧ ᱥᱮᱫ᱾ ᱛᱮᱦᱮᱧ ᱟᱵᱚ ᱦᱚᱸ ᱤᱥᱥᱚᱨ ᱥᱮᱫ ᱵᱚᱱ ᱥᱩᱨ ᱞᱮᱱᱠᱷᱟᱡ, ᱤᱥᱥᱚᱨ ᱥᱮᱫ ᱥᱟᱹᱨᱤᱜᱮ ᱱᱤᱱᱟᱹᱜ ᱫᱩᱠ ᱛᱟᱠᱞᱤᱯ ᱨᱮᱦᱚᱸ, ᱱᱤᱱᱟᱹᱜ ᱢᱩᱥᱠᱤᱞ ᱨᱮᱦᱚᱸ, ᱛᱮᱦᱮᱧ ᱱᱚᱣᱟ ᱠᱚ ᱦᱤᱲᱤᱧ ᱠᱟᱛᱮ, ᱛᱮᱦᱮᱧ ᱱᱚᱣᱟ ᱠᱚ ᱥᱟᱦᱟᱣ ᱠᱟᱛᱮ ᱡᱩᱫᱤ ᱤᱥᱥᱚᱨ ᱥᱮᱫ ᱟᱢᱮᱢ ᱨᱩᱣᱟᱹᱲ ᱠᱷᱟᱡ, ᱩᱱᱤ ᱦᱚᱸᱭ ᱢᱮᱱᱫᱟ, ᱟᱢ ᱥᱮᱫ ᱦᱚᱸᱧ ᱨᱩᱣᱟᱹᱲᱟ᱾ ᱟᱫᱚ ᱟᱢ ᱪᱮᱫ ᱮᱢ ᱪᱤᱠᱟᱹᱭᱟ ᱛᱮᱦᱮᱧ? ᱢᱟᱨᱟᱝ ᱡᱤᱢᱢᱮᱣᱟᱨᱤ ᱢᱟ ᱟᱢ ᱥᱮᱫ ᱠᱟᱱ᱾ ᱟᱢ ᱛᱮᱦᱮᱧ ᱥᱩᱨᱩᱜ ᱢᱮ, ᱛᱚᱵᱮ ᱩᱱᱤ ᱦᱚᱸᱭ ᱥᱩᱨᱩᱜᱼᱟ᱾ ᱩᱱᱤ ᱢᱟᱭ ᱢᱮᱱ ᱠᱷᱟᱡ, ᱟᱢ ᱤᱧ ᱥᱮᱫ ᱮᱢ ᱥᱩᱨᱩᱜ ᱠᱷᱟᱡ ᱤᱧ ᱫᱚᱧ ᱫᱟᱹᱲᱟ, ᱚᱱᱠᱟᱱᱟᱜ ᱠᱟᱛᱷᱟ ᱤᱥᱥᱚᱨ ᱵᱟᱭ ᱢᱮᱱᱫᱟ᱾ ᱟᱢ ᱤᱧ ᱥᱮᱫ ᱮᱢ ᱥᱩᱨᱩᱜ ᱠᱷᱟᱡ ᱤᱧ ᱦᱚᱸ ᱟᱢ ᱥᱮᱫ ᱤᱧ ᱥᱩᱨᱩᱜᱼᱟ᱾ ᱟᱨᱮ ᱢᱮᱱᱫᱟ, ᱟᱯᱮ ᱤᱧ ᱠᱷᱚᱡ ᱯᱮ ᱯᱷᱟᱨᱟᱠᱚᱜ ᱠᱟᱱᱟ, ᱟᱯᱮ ᱤᱧ ᱠᱷᱚᱡ ᱯᱮ ᱯᱷᱟᱨᱟᱠᱚᱜ ᱠᱟᱱᱟ, ᱟᱯᱮ ᱤᱧ ᱯᱮ ᱦᱤᱲᱤᱧ ᱛᱤᱧ ᱠᱟᱱᱟ, ᱟᱯᱮ ᱤᱧ ᱛᱩᱞᱩᱡ ᱟᱹᱰᱤ ᱵᱟᱹᱲᱤᱡᱟᱜ ᱯᱮ ᱵᱮᱵᱚᱦᱟᱨ ᱫᱟ, ᱚᱱᱠᱟ ᱤᱥᱥᱚᱨᱮ ᱢᱮᱱᱫᱟ᱾ ᱟᱫᱚ ᱪᱮᱞᱟ ᱠᱚᱠᱚ ᱢᱮᱱᱫᱟ, ᱩᱱᱤ ᱨᱮᱱ ᱯᱨᱚᱡᱟ ᱠᱚ, ᱱᱚᱰᱮ ᱡᱟᱠᱚᱵ ᱨᱮᱱ ᱯᱨᱚᱡᱟ ᱠᱚᱠᱚ ᱢᱮᱱᱫᱟ, ᱡᱟᱠᱚᱵ ᱵᱚᱝᱥ ᱨᱮᱱ ᱤᱥᱥᱚᱨ ᱫᱮᱣᱟ ᱥᱮᱣᱟ ᱠᱚᱠᱚ ᱢᱮᱱᱫᱟ, ᱩᱱᱤ ᱤᱥᱥᱚᱨ ᱚᱠᱚᱭ ᱠᱚ ᱯᱟᱸᱡᱟᱭᱮᱫᱮ ᱠᱟᱱ, ᱩᱱᱠᱩ ᱵᱟᱵᱚᱫ ᱨᱮ ᱩᱱᱠᱩ ᱯᱨᱚᱡᱟ ᱠᱚᱠᱚ ᱢᱮᱱᱫᱟ, ᱪᱮᱫ ᱞᱮᱠᱟᱛᱮ ᱟᱢ ᱞᱮ ᱢᱚᱱ ᱫᱩᱠ ᱦᱚᱪᱚᱭᱮᱫ ᱢᱮᱭᱟ? ᱪᱮᱫ ᱞᱮᱠᱟᱛᱮ ᱟᱢ ᱠᱷᱚᱡ ᱯᱷᱟᱨᱟᱠ ᱞᱮ ᱪᱟᱞᱟᱜ ᱠᱟᱱᱟ? ᱤᱥᱥᱚᱨᱮ ᱢᱮᱱ ᱨᱩᱣᱟᱹᱲ ᱫᱟ, ᱟᱯᱮᱭᱟᱜ ᱚᱱᱟ ᱟᱨᱡᱟᱣ ᱨᱮᱭᱟᱜ, ᱟᱯᱮᱭᱟᱜ ᱚᱱᱟ ᱠᱟᱢᱟᱣ ᱨᱮᱭᱟᱜ, ᱟᱯᱮᱭᱟᱜ ᱚᱱᱟ ᱚᱠᱟ ᱯᱮ ᱨᱳᱡᱽᱜᱟᱨᱮᱫ ᱠᱟᱱ, ᱚᱱᱟ ᱠᱚ ᱨᱮᱭᱟᱜ ᱚᱠᱟ 10% ᱢᱮᱱᱟᱜ, ᱟᱯᱮ ᱤᱧ ᱴᱷᱮᱡ ᱵᱟᱯᱮ ᱟᱹᱜᱩᱭᱮᱫᱟ᱾ ᱢᱮᱱᱫᱟ, ᱟᱯᱮᱭᱟᱜ ᱡᱚᱛᱚ ᱨᱳᱡᱽᱜᱟᱨ ᱨᱮᱭᱟᱜ, ᱪᱟᱥ ᱨᱮᱭᱟᱜ, ᱱᱚᱠᱨᱤ ᱨᱮᱭᱟᱜ, ᱟᱯᱮᱭᱟᱜ ᱵᱤᱡᱽᱱᱮᱥ ᱵᱮᱯᱟᱨ ᱨᱮᱭᱟᱜ, ᱚᱠᱟ ᱟᱢᱮᱢ ᱠᱟᱢᱟᱣᱮᱫ ᱠᱟᱱ, ᱚᱱᱟ ᱨᱮᱭᱟᱜ 10% ᱤᱧᱟᱹᱜ ᱚᱲᱟᱜ ᱛᱮ ᱟᱹᱜᱩᱭ ᱢᱮ᱾ ᱢᱮᱛᱟᱜ ᱢᱮ, ᱱᱚᱰᱮ ᱟᱥᱚᱞ ᱢᱚᱛᱞᱚᱵ ᱫᱚ ᱪᱮᱫ ᱠᱟᱱᱟ? ᱵᱚᱞᱮ ᱤᱥᱥᱚᱨ ᱞᱟᱹᱜᱤᱫ ᱟᱢ ᱥᱟᱢᱟᱝ ᱢᱮ᱾ ᱛᱚᱵᱮ ᱟᱢ ᱱᱚᱝᱠᱟ ᱞᱮᱠᱟᱛᱮ ᱥᱚᱥᱛᱚᱨ ᱨᱮ, ᱵᱟᱭᱵᱮᱞ ᱨᱮ ᱤᱥᱥᱚᱨ ᱵᱟᱵᱟᱭ ᱢᱮᱱᱫᱟ, ᱟᱢ ᱱᱚᱝᱠᱟ ᱞᱮᱠᱟᱛᱮ ᱤᱧ ᱵᱤᱰᱟᱹᱣ ᱟᱴᱠᱟᱨᱤᱧ ᱢᱮ, ᱟᱢ ᱞᱟᱹᱜᱤᱫ ᱥᱮᱨᱢᱟ ᱨᱮᱭᱟᱜ ᱵᱷᱚᱨ ᱠᱚ, ᱱᱚᱣᱟ ᱯᱟᱴ ᱨᱮᱭ ᱢᱮᱱᱫᱟ, ᱥᱮᱨᱢᱟ ᱨᱮᱭᱟᱜ ᱵᱷᱚᱨ ᱠᱚ ᱟᱢ ᱞᱟᱹᱜᱤᱫ ᱤᱧ ᱡᱟᱹᱲᱤᱭᱮᱫᱟ ᱥᱮ ᱵᱟᱝ? ᱟᱢ ᱱᱚᱝᱠᱟ ᱞᱮᱠᱟᱛᱮ ᱟᱴᱠᱟᱨ ᱞᱮᱜᱟᱭ ᱢᱮ, ᱱᱚᱝᱠᱟ ᱞᱮᱠᱟᱛᱮ ᱟᱢ ᱵᱤᱰᱟᱹᱣᱤᱧ ᱢᱮ᱾ ᱥᱟᱹᱨᱤᱜᱮ ᱱᱚᱣᱟ ᱯᱟᱴ ᱦᱚᱛᱮᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱤᱥᱥᱚᱨ ᱵᱟᱵᱟ ᱛᱮᱦᱮᱧ ᱟᱵᱚ ᱞᱟᱹᱜᱤᱫ ᱟᱹᱰᱤ ᱢᱟᱨᱟᱝ ᱢᱤᱫᱴᱮᱡ ᱵᱟᱧᱪᱟᱣ ᱨᱮᱭᱟᱜ ᱠᱟᱛᱷᱟᱭ ᱢᱮᱱᱫᱟ᱾ ᱛᱮᱦᱮᱧ ᱡᱩᱫᱤ ᱧᱮᱞ ᱦᱩᱭ ᱞᱮᱱᱠᱷᱟᱱ, ᱪᱮᱫ ᱤᱥᱥᱚᱨ ᱞᱟᱹᱜᱤᱫ ᱱᱚᱣᱟ ᱚᱠᱟ ᱵᱚᱱ ᱮᱢᱮᱫ ᱠᱟᱱ, ᱪᱮᱫ ᱚᱱᱟ ᱫᱚ ᱤᱥᱥᱚᱨᱮ ᱦᱟᱛᱟᱣ ᱫᱟ? ᱵᱟᱝ᱾ ᱤᱥᱥᱚᱨ ᱞᱟᱹᱜᱤᱫ ᱟᱢ ᱡᱩᱫᱤ ᱛᱮᱦᱮᱧ ᱚᱠᱟ ᱫᱟᱱ ᱮᱢ ᱮᱢᱮᱫ ᱠᱟᱱ, ᱚᱱᱟ ᱫᱚ ᱤᱥᱥᱚᱨᱮ ᱦᱟᱛᱟᱣ ᱫᱟ? ᱵᱟᱭ ᱦᱟᱛᱟᱣ ᱫᱟ᱾ ᱢᱤᱫᱴᱮᱡ ᱢᱟᱱᱣᱟ ᱜᱮ ᱚᱱᱟᱭ ᱠᱷᱚᱨᱚᱪ ᱫᱟ, ᱢᱤᱫᱴᱤᱡ ᱢᱟᱱᱣᱟ ᱜᱮ ᱚᱱᱟᱭ ᱡᱚᱢ ᱫᱟ, ᱢᱤᱫᱴᱤᱡ ᱨᱮᱸᱜᱮᱡ ᱚᱨᱮᱡ ᱦᱚᱲ ᱚᱱᱟ ᱠᱷᱚᱡ ᱮ ᱡᱚᱢ ᱫᱟ, ᱢᱤᱫᱴᱤᱡ ᱨᱮᱸᱜᱮᱡ ᱚᱨᱮᱡ ᱦᱚᱲᱟᱜ ᱚᱱᱟ ᱠᱷᱚᱡ ᱤᱞᱟᱡᱽ ᱦᱩᱭᱩᱜ ᱠᱟᱱᱟ, ᱢᱤᱫᱴᱤᱡ ᱡᱟᱦᱟᱸᱭᱟᱜ ᱚᱲᱟᱜ ᱵᱟᱹᱱᱩᱜ ᱩᱱᱤᱭᱟᱜ ᱚᱲᱟᱜ ᱵᱮᱱᱟᱜ ᱠᱟᱱᱟ ᱚᱱᱟ ᱦᱚᱛᱮ ᱛᱮ᱾ ᱟᱨ ᱚᱱᱠᱟ ᱥᱮᱫ ᱞᱮᱠᱟᱛᱮ ᱢᱮᱱᱫᱟᱭ, ᱤᱥᱚᱨᱟᱜ ᱟᱥᱚᱞ ᱢᱚᱛᱞᱚᱵ ᱫᱚ ᱪᱮᱫ ᱠᱟᱱᱟ? ᱟᱯᱮ ᱜᱚᱲᱚ ᱡᱚᱝ ᱯᱮ᱾ ᱟᱨ ᱱᱚᱝᱠᱟ ᱥᱮᱫ ᱞᱮᱠᱟᱛᱮ ᱟᱢ ᱩᱱᱤᱢ ᱜᱚᱲᱚᱣᱟᱭ ᱠᱟᱱ ᱠᱷᱟᱡ ᱪᱮᱫ ᱦᱩᱭᱩᱜ ᱠᱟᱱᱟ? ᱛᱚᱵᱮ ᱡᱟᱦᱟᱸᱭ ᱨᱩᱣᱟᱹ ᱦᱟᱹᱥᱩ ᱨᱮ ᱢᱮᱱᱟᱭ ᱠᱷᱟᱡ, ᱟᱢᱟᱜ ᱚᱱᱟ ᱮᱢᱟᱜ ᱯᱚᱭᱥᱟ ᱛᱮ ᱩᱱᱤᱭᱟᱜ ᱤᱞᱟᱡᱽ ᱦᱩᱭᱩᱜ ᱠᱟᱱᱟ᱾ ᱟᱢᱟᱜ ᱚᱱᱟ ᱮᱢᱟᱜ ᱯᱚᱭᱥᱟ ᱛᱮ ᱩᱱᱤᱭᱟᱜ ᱚᱠᱚᱭᱟᱜ ᱚᱲᱟᱜ ᱵᱟᱹᱱᱩᱜ, ᱩᱱᱤᱭᱟᱜ ᱚᱲᱟᱜ ᱵᱮᱱᱟᱣ ᱦᱩᱭᱩᱜ ᱠᱟᱱᱟ᱾ ᱟᱨ ᱟᱰᱮ ᱯᱟᱥᱮ ᱨᱮᱱ ᱠᱚ ᱫᱩᱞᱟᱹᱲ ᱠᱚᱢ ᱟᱯᱱᱟᱨ ᱞᱮᱠᱟ, ᱚᱱᱟ ᱦᱩᱠᱩᱢ ᱮᱢ ᱯᱩᱨᱟᱹᱣ ᱮᱫᱟ᱾ ᱟᱨ ᱚᱠᱚᱭ ᱟᱰᱮ ᱯᱟᱥᱮ ᱨᱮᱱ ᱠᱚ ᱟᱡ ᱞᱮᱠᱟᱭ ᱫᱩᱞᱟᱹᱲᱮᱫ ᱠᱚ, ᱩᱱᱤᱜᱮ ᱤᱥᱚᱨ ᱫᱚᱭ ᱫᱟᱭᱟᱣᱟᱭ ᱠᱟᱱᱟ᱾ ᱛᱚᱵᱮ ᱛᱤᱦᱤᱧ ᱱᱚᱣᱟ ᱯᱟᱴ ᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱥᱮ ᱤᱥᱚᱨ ᱟᱵᱚᱭ ᱦᱩᱠᱩᱢ ᱵᱚᱱ ᱠᱟᱱᱟ, ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱟᱢ ᱫᱚ ᱥᱚᱨᱠᱟᱨᱤ ᱱᱚᱠᱨᱤᱢ ᱱᱚᱠᱨᱤᱭᱮᱫ ᱠᱟᱱ ᱠᱷᱟᱡ, ᱡᱩᱫᱤ ᱟᱢ ᱫᱚ ᱯᱨᱟᱭᱵᱷᱮᱴ ᱱᱚᱠᱨᱤᱢ ᱱᱚᱠᱨᱤᱭᱮᱫ ᱠᱟᱱ ᱠᱷᱟᱡ, ᱡᱩᱫᱤ ᱟᱢ ᱫᱚ ᱪᱟᱪᱟᱥ ᱦᱚᱲ ᱠᱟᱱᱟᱢ, ᱠᱷᱮᱛ ᱨᱮ ᱠᱟᱹᱢᱤ ᱠᱟᱛᱮ ᱟᱢᱮᱢ ᱪᱟᱥ ᱟᱨᱡᱟᱣ ᱫᱟ, ᱚᱱᱟ ᱠᱚ ᱨᱮᱭᱟᱜ ᱡᱚᱛᱚ ᱟᱢᱫᱟᱱᱤ, ᱡᱩᱫᱤ ᱟᱢ ᱫᱚ ᱫᱚᱠᱟᱱ ᱠᱟᱜ ᱟᱢ, ᱠᱟᱹᱴᱤᱡ ᱢᱟᱪᱷᱟᱢ ᱵᱤᱡᱽᱱᱮᱥ ᱫᱟ, ᱚᱱᱟ ᱠᱚ ᱨᱮᱭᱟᱜ ᱟᱢᱫᱟᱱᱤ ᱠᱷᱚᱡ ᱚᱠᱟ ᱡᱟᱨᱣᱟᱜ ᱠᱟᱱ, ᱚᱱᱟ ᱨᱮᱭᱟᱜ 10%, ᱚᱱᱟ ᱨᱮᱭᱟᱜ 10 ᱦᱤᱸᱥ ᱫᱚ ᱤᱥᱚᱨ ᱞᱟᱹᱜᱤᱫ ᱟᱢᱟᱜ ᱮᱢ ᱞᱟᱹᱜᱤᱫ ᱟᱹᱰᱤ ᱢᱟᱨᱟᱝ ᱫᱟᱹᱭᱤᱠ ᱠᱟᱹᱢᱤ ᱠᱟᱱ ᱛᱟᱢᱟ᱾ ᱤᱥᱚᱨ ᱞᱟᱹᱜᱤᱫ ᱚᱱᱟ ᱨᱮᱭᱟᱜ 10% ᱟᱢ ᱮᱢ ᱢᱮ᱾ ᱡᱩᱫᱤ 10,000 ᱟᱢᱟᱜ ᱦᱩᱭᱩᱜ ᱠᱟᱱ ᱠᱷᱟᱡ, 1,000 ᱫᱚ ᱤᱥᱚᱨ ᱞᱟᱹᱜᱤᱫ ᱮᱢ ᱢᱮ᱾ ᱡᱩᱫᱤ ᱟᱢ ᱴᱷᱮᱱ 1 ᱠᱩᱭᱤᱱᱴᱟᱞ ᱦᱩᱭᱩᱜ ᱠᱟᱱ ᱠᱷᱟᱡ, ᱚᱱᱟ ᱠᱷᱚᱡ 10 ᱠᱤᱞᱳ ᱫᱚ ᱤᱥᱚᱨ ᱞᱟᱹᱜᱤᱫ ᱟᱢ ᱮᱢ ᱢᱮ᱾ ᱪᱮᱫᱟᱜ ᱛᱮ ᱚᱱᱟ ᱫᱚ, ᱚᱱᱟ 10% ᱨᱮᱫᱚ ᱤᱥᱚᱨᱟᱜ ᱜᱮ ᱢᱤᱫᱴᱮᱱ ᱦᱚᱠ ᱢᱮᱱᱟᱜ ᱛᱟᱭᱟ᱾ ᱟᱨ ᱚᱱᱠᱟ ᱞᱮᱠᱟᱛᱮ ᱢᱮᱱᱫᱟ, ᱱᱚᱝᱠᱟ ᱮᱢ ᱠᱟᱛᱮ ᱤᱧᱟᱹᱜ ᱡᱤᱭᱚᱱ ᱨᱮ ᱟᱢ ᱮᱢ ᱠᱟᱛᱮ ᱤᱧ ᱩᱯᱚᱨ ᱛᱮ ᱟᱢ ᱢᱤᱫᱴᱮᱡ ᱵᱤᱰᱟᱹᱣ ᱞᱮᱜᱟᱭᱤᱧ ᱢᱮ, ᱟᱢ ᱞᱟᱹᱜᱤᱫ ᱥᱮᱨᱢᱟ ᱨᱮᱭᱟᱜ ᱵᱷᱚᱨ ᱠᱚᱧ ᱡᱟᱹᱲᱤᱭᱮᱫᱟ ᱥᱮ ᱵᱟᱝ᱾ ᱤᱥᱚᱨ ᱵᱟᱵᱟ ᱥᱮᱡ ᱠᱷᱚᱡ ᱛᱮᱦᱮᱧ ᱟᱹᱰᱤ ᱢᱟᱨᱟᱝ ᱟᱸᱥ ᱵᱚᱱ ᱧᱟᱢ ᱮᱫᱟ᱾ ᱛᱮᱦᱮᱧ ᱤᱥᱚᱨ ᱞᱟᱹᱜᱤᱫ ᱟᱵᱚ ᱵᱚᱱ ᱮᱢ ᱠᱷᱟᱡ, ᱤᱥᱚᱨ ᱞᱟᱹᱜᱤᱫ ᱟᱢᱮᱢ ᱮᱢ ᱠᱷᱟᱡ, ᱤᱥᱚᱨ ᱟᱢ ᱞᱟᱹᱜᱤᱫ ᱦᱚᱸ ᱥᱮᱨᱢᱟ ᱨᱮᱭᱟᱜ ᱵᱷᱚᱨ ᱠᱚᱭ ᱡᱟᱹᱲᱤᱭᱟ᱾ ᱟᱨ ᱟᱢ ᱚᱠᱟ 10% ᱮᱢ ᱮᱢ ᱠᱷᱟᱡ, ᱚᱱᱟ ᱨᱮᱭᱟᱜ 100 ᱫᱚᱵᱚᱲ ᱟᱢᱮ ᱮᱢᱟᱢᱟ᱾ ᱛᱚᱵᱮ ᱵᱟᱭᱵᱮᱞ ᱨᱮ ᱵᱟᱨ ᱦᱚᱲ ᱱᱚᱝᱠᱟ ᱫᱟᱱ ᱠᱤᱱ ᱮᱢ ᱮᱫᱟ, ᱵᱟᱨ ᱦᱚᱲ ᱟᱹᱠᱤᱱᱟᱜ 10 ᱦᱤᱸᱥ ᱠᱤᱱ ᱮᱢ ᱮᱫᱟ, ᱟᱨ ᱩᱱᱠᱤᱱ ᱪᱮᱫ ᱞᱮᱠᱟ ᱠᱤᱱ ᱵᱷᱚᱨ ᱠᱤᱱ ᱧᱟᱢ ᱮᱫᱟ, ᱚᱱᱟ ᱵᱟᱵᱚᱛ ᱨᱮ ᱢᱤᱫ ᱵᱟᱨ ᱠᱟᱛᱷᱟ ᱵᱚᱱ ᱵᱟᱰᱟᱭᱟ᱾ ᱡᱩᱫᱤ ᱩᱛᱯᱚᱛᱛᱤ ᱨᱮᱭᱟᱜ, ᱡᱩᱫᱤ ᱡᱮᱱᱮᱥᱤᱥ ᱨᱮᱭᱟᱜ ᱯᱩᱛᱷᱤ ᱵᱚᱱ ᱯᱟᱲᱦᱟᱣ ᱞᱮᱠᱷᱟᱡ, ᱵᱟᱭᱵᱮᱞ ᱨᱮᱭᱟᱜ ᱮᱛᱚᱦᱚᱵ ᱯᱩᱛᱷᱤ ᱡᱮᱱᱮᱥᱤᱥ ᱨᱮᱭᱟᱜ ᱯᱩᱛᱷᱤ ᱵᱚᱱ ᱯᱟᱲᱦᱟᱣ ᱞᱮᱠᱷᱟᱱ, ᱚᱸᱰᱮ ᱵᱟᱨ ᱵᱚᱭᱦᱟ ᱠᱤᱱ ᱧᱟᱢᱚᱜ ᱠᱟᱱᱟ, ᱦᱟᱹᱵᱤᱞ ᱟᱨ ᱠᱟᱭᱤᱱ᱾ ᱦᱟᱹᱵᱤᱞ ᱟᱨ ᱠᱟᱭᱤᱱ ᱫᱚ ᱟᱹᱠᱤᱱᱟᱜ ᱠᱤᱱ ᱠᱟᱹᱢᱤᱭᱮᱫᱟ, ᱟᱨ ᱚᱱᱟ ᱠᱟᱹᱢᱤ ᱨᱮᱭᱟᱜ ᱚᱱᱟ 10 ᱦᱤᱸᱥ ᱠᱤᱱ ᱟᱹᱜᱩᱭᱮᱫᱟ᱾ ᱢᱤᱫᱴᱮᱡ ᱫᱚ ᱪᱟᱥᱮᱫ ᱠᱟᱱ ᱛᱟᱦᱮᱸᱱᱟ, ᱚᱱᱟ ᱠᱷᱚᱡ ᱛᱤᱡᱩ ᱛᱤᱡᱩ ᱵᱮᱸᱜᱟᱲᱮ ᱵᱟᱪᱷᱟᱣ ᱠᱮᱫᱟ, ᱢᱮᱱᱫᱟᱭ, "ᱢᱚᱡᱽ ᱟᱜ ᱫᱚᱧ ᱟᱹᱠᱷᱨᱤᱧᱟ", ᱟᱨ ᱚᱱᱟ ᱛᱤᱡᱩ ᱛᱤᱡᱩᱣᱟᱜ ᱟᱭᱢᱟ ᱩᱛᱟᱹᱨᱮ ᱜᱚᱡ ᱡᱟᱨᱣᱟ ᱠᱮᱫᱟ ᱟᱨ ᱤᱥᱥᱚᱨᱟᱜ ᱚᱱᱟ ᱚᱲᱟᱜ ᱨᱮ ᱟᱹᱜᱩ ᱠᱮᱫᱟ, ᱤᱥᱥᱚᱨ ᱞᱟᱹᱜᱤᱫ ᱚᱱᱟ ᱫᱟᱱᱮ ᱥᱟᱢᱟᱝ ᱠᱮᱫᱟ, ᱤᱥᱥᱚᱨᱟᱜ ᱚᱱᱟ ᱚᱲᱟᱜ ᱛᱮ ᱚᱱᱟ ᱤᱥᱥᱚᱨ ᱴᱷᱮᱡ ᱮ ᱥᱟᱢᱟᱝ ᱠᱮᱫᱟ᱾ ᱟᱨ ᱢᱤᱫᱴᱮᱱ ᱵᱚᱭᱦᱟ ᱫᱚ ᱟᱹᱜᱩ ᱠᱮᱫᱟ, ᱟᱹᱰᱤ ᱢᱚᱡᱽ ᱵᱷᱮᱰᱟᱭ ᱧᱮᱞ ᱠᱮᱫᱮᱭᱟ᱾ ᱩᱱᱤ ᱫᱚ ᱜᱩᱯᱤᱭᱮᱫ ᱛᱟᱦᱮᱸ ᱠᱟᱱᱛᱮ ᱟᱹᱰᱤ ᱢᱚᱡᱽ ᱪᱮᱴᱷᱟ ᱯᱩᱨᱴᱷᱟᱹ ᱚᱠᱚᱭ ᱛᱟᱦᱮᱸ ᱠᱟᱱ, ᱩᱱᱤ ᱵᱷᱮᱰᱟ ᱦᱚᱯᱚᱱᱮ ᱵᱟᱪᱷᱟᱣ ᱠᱮᱫᱮᱭᱟ ᱟᱨ ᱤᱥᱥᱚᱨᱟᱜ ᱚᱲᱟᱜ ᱛᱮᱭ ᱟᱹᱜᱩ ᱠᱮᱫᱮᱭᱟ, ᱤᱥᱥᱚᱨ ᱴᱷᱮᱡ ᱮ ᱥᱟᱢᱟᱝ ᱠᱮᱫᱮᱭᱟ᱾ ᱚᱠᱚᱭ ᱵᱷᱮᱰᱟ ᱦᱚᱯᱚᱱ ᱮ ᱟᱹᱜᱩ ᱞᱮᱫᱮ, ᱩᱱᱤ ᱫᱚ ᱟᱹᱰᱤ ᱢᱚᱡᱽ ᱮ ᱵᱟᱪᱷᱟᱣ ᱞᱮᱫᱮᱭᱟ, ᱮᱠᱫᱚᱢ ᱱᱤᱯᱷᱩᱴ ᱪᱮᱴᱷᱟ ᱯᱩᱨᱴᱷᱟᱹ ᱢᱚᱴᱟ ᱛᱟᱜᱽᱲᱟ ᱚᱱᱠᱟᱱᱤᱡ ᱮ ᱟᱹᱜᱩ ᱞᱮᱫᱮᱭᱟ, ᱡᱮᱢᱚᱱ ᱤᱥᱥᱚᱨ ᱴᱷᱮᱡ ᱚᱱᱟ ᱫᱚᱧ ᱥᱟᱢᱟᱝᱟ ᱟᱨ ᱤᱥᱥᱚᱨᱮ ᱠᱩᱥᱤᱭᱟᱜ᱾ ᱟᱨ ᱚᱠᱚᱭ ᱩᱱᱤ ᱵᱷᱮᱰᱟ ᱦᱚᱯᱚᱱᱮ ᱟᱹᱜᱩ ᱞᱮᱫᱮ, ᱩᱱᱤ ᱫᱚ ᱤᱥᱥᱚᱨᱮ ᱵᱷᱚᱨ ᱟᱫᱮᱭᱟ᱾ ᱟᱨ ᱚᱠᱚᱭ ᱚᱱᱟ ᱛᱤᱡᱩ ᱵᱮᱸᱜᱟᱲᱮ ᱟᱹᱜᱩ ᱞᱮᱫ, ᱩᱱᱤ ᱫᱚ ᱵᱷᱟᱵᱽᱱᱟᱜ ᱠᱟᱱ ᱛᱟᱦᱮᱸᱱᱟ, ᱢᱚᱱ ᱨᱮ ᱦᱩᱫᱤᱥᱮᱫ ᱠᱟᱱ ᱛᱟᱦᱮᱸᱱᱟ, "ᱫᱟᱹᱨ, ᱱᱤᱱᱟᱹᱜ ᱢᱚᱡᱟᱜ ᱤᱧ ᱮᱢ ᱠᱷᱟᱡ ᱫᱚ ᱵᱟᱛᱟᱨ ᱦᱩᱭᱩᱜᱼᱟ, ᱚᱱᱟ ᱫᱚᱧ ᱟᱹᱠᱷᱨᱤᱧᱟ ᱤᱧ ᱫᱚ᱾" ᱚᱱᱟ ᱤᱭᱟᱹᱛᱮ ᱛᱤᱡᱩ ᱛᱤᱡᱩᱣᱟᱜ ᱵᱟᱪᱷᱟᱣ ᱠᱟᱛᱮ ᱟᱭᱢᱟ ᱟᱹᱜᱩ ᱠᱮᱫᱟ, ᱢᱮᱱᱠᱷᱟᱱ ᱤᱥᱥᱚᱨ ᱚᱱᱟ ᱵᱟᱭ ᱠᱩᱥᱤᱭᱟᱜ ᱛᱟᱭᱟ ᱟᱨ ᱩᱱᱤ ᱫᱚᱭ ᱥᱟᱨᱟᱯ ᱫᱮᱭᱟ᱾ ᱛᱮᱦᱮᱧ ᱟᱵᱚᱣᱟᱜ ᱡᱤᱭᱚᱱ ᱨᱮ ᱚᱠᱟ ᱟᱵᱚ ᱵᱚᱱ ᱠᱟᱹᱢᱤᱭᱮᱫ ᱠᱟᱱ, ᱚᱠᱟ ᱵᱚᱱ ᱨᱳᱡᱽᱜᱟᱨᱮᱫ ᱠᱟᱱ, ᱚᱱᱟ 10% ᱦᱚᱸ ᱥᱟᱯᱷᱟ ᱢᱚᱱᱛᱮ ᱵᱤᱥᱣᱟᱹᱥ ᱠᱟᱛᱮ ᱡᱩᱫᱤ ᱤᱥᱥᱚᱨ ᱞᱟᱹᱜᱤᱫ ᱟᱢᱮᱢ ᱮᱢᱮᱫ ᱠᱟᱱ ᱠᱷᱟᱡ, ᱥᱟᱯᱷᱟ ᱥᱚᱲᱟ ᱢᱚᱱᱛᱮ ᱮᱢ ᱦᱩᱭᱩᱜᱼᱟ, ᱛᱚᱵᱮ ᱤᱥᱥᱚᱨ ᱟᱢᱮ ᱵᱷᱚᱨ ᱟᱢᱟ᱾ ᱪᱮᱫᱟᱜ ᱛᱮ ᱛᱮᱦᱮᱧᱟᱜ ᱯᱟᱴ ᱦᱚᱛᱮ ᱛᱮ ᱥᱚᱥᱛᱚᱨ ᱨᱮ ᱤᱥᱥᱚᱨᱮ ᱢᱮᱱᱫᱟ, "ᱟᱢ ᱵᱤᱰᱟᱹᱣ ᱞᱮᱜᱟᱭᱤᱧ ᱢᱮ, ᱛᱮᱦᱮᱧ ᱟᱢ ᱞᱟᱹᱜᱤᱫ ᱥᱮᱨᱢᱟ ᱨᱮᱭᱟᱜ ᱵᱷᱚᱨ ᱠᱚ ᱟᱢ ᱞᱟᱹᱜᱤᱫ ᱤᱧ ᱡᱟᱹᱲᱤ ᱯᱮᱨᱮᱡ ᱟᱢ ᱠᱟᱱᱟ ᱥᱮ ᱵᱟᱝ?" ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚᱣᱟᱜ ᱡᱤᱭᱚᱱ ᱨᱮᱦᱚᱸ, ᱫᱮᱱᱤᱠ ᱡᱤᱭᱚᱱ ᱨᱮᱦᱚᱸ, ᱛᱮᱦᱮᱧ ᱱᱚᱣᱟ ᱵᱚᱨᱛᱚᱢᱟᱱ ᱥᱚᱢᱚᱭ ᱨᱮᱦᱚᱸ, ᱛᱮᱦᱮᱧ ᱡᱟᱦᱟᱱᱟᱜ ᱜᱮ ᱟᱵᱚ ᱵᱚᱱ ᱨᱳᱡᱽᱜᱟᱨᱮᱫ ᱠᱟᱱ, ᱤᱥᱥᱚᱨ ᱞᱟᱹᱜᱤᱫ ᱮᱢ ᱫᱚ ᱟᱹᱰᱤ ᱡᱟᱹᱨᱩᱲ ᱠᱟᱱᱟ᱾ ᱟᱨ ᱚᱱᱠᱟ ᱵᱚᱱ ᱮᱢᱮᱫ ᱠᱟᱱ ᱠᱷᱟᱡ, ᱚᱱᱟ ᱛᱮᱫᱚ ᱢᱤᱫ ᱮᱴᱟᱜ ᱠᱚᱵᱚᱱ ᱫᱩᱞᱟᱹᱲᱮᱫ ᱠᱚᱣᱟ, ᱚᱱᱟ ᱨᱮᱭᱟᱜ ᱠᱟᱹᱢᱤ ᱨᱮ ᱞᱟᱜᱟᱜ ᱠᱟᱱᱟ ᱚᱱᱟ ᱯᱚᱭᱥᱟ᱾ ᱤᱥᱥᱚᱨ ᱫᱚ ᱦᱮᱡ ᱠᱟᱛᱮ, ᱥᱮᱨᱢᱟ ᱠᱷᱚᱱ ᱦᱮᱡ ᱠᱟᱛᱮ ᱰᱟᱭᱨᱮᱠᱴ ᱚᱱᱟ ᱫᱚ ᱵᱟᱭ ᱤᱫᱤᱭᱮᱫᱟ᱾ ᱢᱮᱛᱟᱜ ᱢᱮ, ᱢᱤᱫᱴᱤᱡ ᱟᱵᱚᱨᱮᱱ ᱵᱚᱭᱦᱟ ᱢᱤᱥᱨᱟ ᱠᱚᱜᱮ ᱡᱟᱦᱟᱸᱭ ᱚᱱᱟ ᱨᱮᱸᱜᱮᱡ ᱚᱨᱮᱡ, ᱡᱟᱦᱟᱸᱭ ᱚᱱᱟ ᱛᱟᱠᱞᱤᱯ ᱨᱮ ᱢᱮᱱᱟᱜ ᱠᱚ, ᱚᱱᱠᱟᱱ ᱠᱚ ᱜᱚᱲᱚ ᱠᱚ ᱧᱟᱢ ᱮᱫᱟ᱾ ᱟᱨ ᱚᱱᱠᱟ ᱞᱮᱠᱟᱛᱮ ᱚᱱᱮ ᱢᱤᱫᱴᱤᱡ ᱦᱩᱠᱩᱢ ᱢᱮᱱᱟᱜ, ᱟᱢᱨᱮᱱ ᱟᱰᱮ ᱯᱟᱥᱮ ᱨᱮᱱ ᱠᱚ ᱫᱩᱞᱟᱹᱲ ᱠᱚᱢ, ᱚᱱᱟ ᱦᱩᱠᱩᱢ ᱯᱩᱨᱟᱹᱜ ᱠᱟᱱᱟ᱾ ᱟᱨ ᱚᱱᱟ ᱥᱮᱫ ᱞᱮᱠᱟᱛᱮ ᱟᱰᱮ ᱯᱟᱥᱮ ᱨᱮᱱ ᱠᱚᱵᱚᱱ ᱫᱩᱞᱟᱹᱲᱮᱫ ᱠᱚ ᱠᱟᱱᱟ᱾ ᱟᱨ ᱚᱱᱟ ᱵᱚᱱ ᱫᱩᱞᱟᱹᱲᱮᱫ ᱠᱚ ᱠᱷᱟᱱ ᱤᱥᱥᱚᱨ ᱫᱚ ᱟᱵᱚᱭ ᱵᱷᱚᱨ ᱵᱚᱱ ᱠᱟᱱᱟ᱾ ᱟᱨ ᱥᱮᱨᱢᱟ ᱨᱮᱭᱟᱜ ᱟᱭᱢᱟ ᱵᱷᱚᱨ ᱠᱚ ᱟᱵᱚᱭ ᱡᱟᱹᱲᱤ ᱯᱮᱨᱮᱡ ᱵᱚᱱ ᱠᱟᱱᱟ, ᱟᱵᱚᱣᱟᱜ ᱜᱷᱟᱨᱚᱸᱡᱽ ᱨᱮ ᱟᱭᱢᱟ ᱵᱚᱫᱚᱞ ᱦᱤᱡᱩᱜ ᱠᱟᱱᱟ᱾ ᱫᱮᱞᱟ ᱛᱮᱦᱮᱧ ᱠᱷᱚᱱ ᱵᱚᱱ ᱜᱚᱴᱟ ᱡᱚᱝᱟ, ᱡᱮ ᱠᱤ ᱛᱮᱦᱮᱧ ᱠᱷᱚᱡ ᱤᱧ ᱦᱚᱸ ᱤᱥᱥᱚᱨ ᱞᱟᱹᱜᱤᱫ ᱤᱧᱟᱹᱜ 10% ᱫᱚᱧ ᱮᱢᱚᱜᱼᱟ, ᱤᱧᱟᱹᱜ 10 ᱦᱤᱸᱥ ᱤᱥᱥᱚᱨ ᱴᱷᱮᱡ ᱤᱧ ᱥᱟᱢᱟᱝᱟ, ᱡᱮᱢᱚᱱ ᱤᱥᱥᱚᱨ ᱚᱠᱟ ᱟᱭᱟᱜ ᱠᱟᱱ ᱛᱟᱭ ᱚᱱᱟ ᱫᱚ ᱟᱡ ᱮ ᱧᱟᱢ, ᱟᱨ ᱚᱠᱟ ᱵᱷᱚᱨ ᱤᱧ ᱞᱟᱹᱜᱤᱫ ᱡᱟᱹᱨᱩᱲᱟᱜ ᱠᱟᱱ ᱱᱚᱣᱟ ᱮᱢ ᱠᱟᱛᱮ ᱚᱱᱟ ᱫᱚ ᱤᱧᱤᱧ ᱧᱟᱢ᱾ ᱤᱥᱥᱚᱨᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱟᱥᱚᱜ ᱠᱟᱹᱱᱟᱹᱧ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱯᱩᱥᱴᱟᱹᱣ ᱛᱮ ᱟᱢᱮᱢ ᱵᱟᱰᱟᱭ ᱠᱟᱜᱼᱟ ᱡᱮ ᱠᱤ ᱚᱱᱟ 10 ᱦᱤᱸᱥ ᱫᱚ ᱤᱥᱥᱚᱨ ᱞᱟᱹᱜᱤᱫ ᱟᱨ ᱚᱱᱟ ᱫᱟᱱ ᱫᱚ ᱤᱥᱥᱚᱨ ᱞᱟᱹᱜᱤᱫ ᱮᱢ ᱪᱮᱫᱟᱜ ᱡᱟᱹᱨᱩᱲ ᱠᱟᱱᱟ ᱟᱨ ᱚᱱᱟ ᱫᱚ ᱟᱵᱚ ᱞᱟᱹᱜᱤᱫ ᱪᱮᱫ ᱠᱚ ᱵᱷᱚᱨᱟᱜ ᱠᱟᱱᱟ ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾